ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱛᱮᱦᱮᱧᱟᱜ ᱵᱞᱚᱜ ᱨᱮ᱾ ᱟᱨ ᱛᱮᱦᱮᱧ ᱫᱚ ᱱᱟᱦᱟᱜ ᱤᱨᱚᱜ ᱜᱮᱵᱚᱱ ᱦᱮᱡ ᱟᱠᱟᱱᱟ ᱟᱨ ᱢᱤᱫᱴᱟᱝ ᱢᱟᱹᱞᱤᱠᱟᱜ ᱵᱚᱱ ᱦᱮᱡ ᱟᱠᱟᱱᱟ᱾ ᱟᱨ ᱤᱨ ᱪᱟᱵᱟ ᱵᱟᱲᱟ ᱠᱟᱛᱮ ᱜᱮ ᱱᱟᱦᱟᱜ ᱫᱟᱠᱟ ᱡᱚᱢ ᱵᱚᱱ ᱫᱩᱲᱩᱵ ᱟᱠᱟᱱᱟ, ᱤᱱᱟᱹ ᱯᱚᱨᱮ ᱟᱨ ᱱᱟᱦᱟᱜ ᱵᱚᱱ ᱤᱨᱟ᱾ ᱱᱚᱰᱮ ᱱᱩᱠᱩ ᱫᱚ ᱡᱚᱢ ᱠᱚ ᱮᱦᱚᱵ ᱩᱛᱟᱹᱨ ᱟᱠᱟᱫᱼᱟ᱾ ᱛᱮᱦᱮᱧᱟᱜ ᱩᱛᱩ ᱛᱟᱯᱮ ᱞᱟᱹᱭ ᱧᱚᱜ ᱯᱮ᱾ ᱟᱢᱲᱟ ᱨᱚᱦᱚᱲ ᱦᱟᱹᱠᱩ᱾ ᱦᱚᱸ᱾ ᱢᱩᱱᱜᱟᱹ ᱟᱲᱟᱜ᱾ ᱢᱩᱱᱜᱟᱹ ᱟᱲᱟᱜ᱾ ᱟᱢᱟᱜ? ᱨᱚᱵᱤᱵᱟᱨ, ᱥᱳᱢᱵᱟᱨ᱾ ᱟᱫᱚ ᱢᱟ ᱱᱚᱜᱼᱚ ᱱᱚᱝᱠᱟ ᱟᱭᱴᱮᱢ ᱠᱚ ᱟᱹᱜᱩ ᱟᱠᱟᱫᱼᱟ ᱱᱚᱜᱼᱚᱭ ᱛᱚᱨᱟ᱾ ᱟᱨ ᱱᱚᱛᱮ ᱨᱮ ᱟᱢ ᱫᱚ ᱪᱮᱫ ᱮᱢ ᱟᱹᱜᱩ ᱟᱠᱟᱫᱼᱟ? ᱩᱞ ᱩᱛᱩ᱾ ᱩᱞ ᱩᱛᱩ᱾ ᱠᱩᱴᱟ? ᱤᱱᱟᱹ ᱯᱚᱨᱮ ᱞᱚᱣᱟ ᱩᱛᱩ᱾ ᱟᱢ ᱫᱚ? ᱟᱹᱞᱩ᱾ ᱱᱚᱰᱮ ᱢᱤᱫᱴᱤᱡ ᱴᱤᱢ ᱚᱸᱰᱮ, ᱟᱨ ᱱᱚᱰᱮ ᱡᱟᱦᱟᱸ ᱛᱤᱱᱟᱹᱜ ᱵᱟᱹᱠᱤ ᱦᱟᱸᱰᱮ ᱵᱟᱵᱚᱱ ᱧᱮᱞ ᱞᱮᱫ ᱠᱚᱣᱟ, ᱡᱚᱛᱚ ᱱᱚᱰᱮ ᱢᱮᱱᱟᱜ ᱠᱚᱣᱟ᱾ ᱩᱛᱩ ᱦᱟᱹᱴᱤᱧ ᱪᱟᱹᱞᱩ ᱟᱠᱟᱱ ᱱᱤᱛᱚᱜ᱾ ᱦᱚᱞᱟ ᱢᱟᱦᱫᱮᱨ ᱢᱟ ᱩᱛᱩ ᱦᱟᱹᱴᱤᱧ ᱵᱟᱹᱧ ᱫᱮᱠᱷᱟᱣᱟᱫ ᱯᱮᱭᱟ ᱪᱮ, ᱱᱚᱜᱼᱚ ᱱᱚᱝᱠᱟ᱾ ᱱᱚᱣᱟ ᱩᱛᱩ ᱠᱟᱱᱟ᱾ ᱡᱚᱛᱚ ᱠᱷᱚᱱ ᱟᱭᱴᱮᱢ ᱵᱟᱞᱟ ᱫᱚ ᱦᱩᱭᱩᱜ ᱠᱟᱱᱟ ᱱᱚᱜᱼᱚ ᱱᱚᱣᱟ᱾ ᱱᱟᱣᱟ ᱫᱚ᱾ ᱨᱟᱦᱮᱲ ᱫᱟᱹᱞ᱾ ᱱᱚᱛᱮᱱᱟᱜ ᱵᱟᱝ ᱠᱟᱱᱟ, ᱱᱚᱛᱮᱱᱟᱜ᱾ ᱟᱨ ᱵᱚᱭᱦᱟ, ᱟᱢ ᱚᱱᱟ ᱵᱟᱢ ᱦᱟᱹᱴᱤᱧ ᱟᱠᱟᱫ, ᱚᱱᱟ ᱦᱟᱹᱴᱤᱧ ᱢᱮ᱾ ᱚᱱᱟ ᱵᱤᱞᱤ ᱟᱹᱜᱩ ᱠᱟᱜ, ᱦᱟᱹᱴᱤᱧ ᱞᱮ ᱢᱮᱛᱟᱭ ᱠᱟᱱᱟ, ᱵᱟᱭ ᱦᱮᱡᱼᱟ᱾ ᱠᱚ ᱦᱮᱡ ᱮᱱᱟ ᱟᱭᱴᱮᱢ ᱵᱟᱞᱟ᱾ ᱦᱟᱣ ᱪᱟᱴᱱᱤ᱾ ᱦᱟᱣ ᱪᱟᱴᱱᱤ᱾ ᱟᱫᱚ ᱵᱟᱞᱮ ᱦᱩᱭ ᱴᱷᱤᱠ ᱞᱮᱱᱟ᱾ ᱚᱠᱚᱭ ᱠᱚᱪᱚᱝ ᱵᱟᱞᱮ ᱧᱟᱢ ᱞᱮᱜᱼᱟ᱾ ᱵᱟᱥ, ᱵᱟᱥ᱾ ᱟᱨᱦᱚᱸ ᱚᱱᱟ ᱟᱱᱟᱨᱮ ᱨᱮᱫ ᱢᱮᱱᱟᱜᱼᱟ᱾ ᱟᱢ ᱛᱮᱦᱮᱧ ᱪᱮᱫ ᱩᱛᱩᱢ ᱟᱹᱜᱩ ᱠᱟᱜᱼᱟ? ᱵᱤᱢ, ᱟᱹᱞᱩ, ᱟᱨ ᱪᱮᱫ ᱠᱟᱱᱟ ᱱᱚᱣᱟ ᱫᱚ? ᱯᱚᱴᱚᱞ᱾ ᱯᱚᱴᱚᱞ, ᱟᱪᱪᱷᱟ, ᱟᱹᱰᱤ ᱱᱟᱯᱟᱭ ᱜᱮ ᱚᱱᱟ ᱦᱚᱸ᱾ ᱟᱢ ᱫᱚ ᱪᱮᱫ ᱩᱛᱩ? ᱟᱹᱞᱩ ᱟᱨ ᱪᱮᱫ, ᱢᱚᱴᱚᱨ ᱪᱮ ᱪᱷᱳᱞᱟ? ᱢᱚᱴᱚᱨ᱾ ᱢᱚᱴᱚᱨ᱾ ᱦᱳᱭ᱾ ᱟᱢ? ᱫᱟᱹᱞ᱾ ᱨᱟᱦᱮᱲ ᱫᱟᱹᱞ᱾ ᱨᱟᱦᱮᱲ ᱫᱟᱹᱞ, ᱩᱱᱤ ᱯᱩᱸᱰ ᱵᱟᱞᱟ ᱛᱟᱵᱚ ᱥᱠᱩᱞ ᱰᱨᱮᱥ ᱵᱟᱞᱟ ᱨᱟᱦᱮᱲ ᱫᱟᱹᱞ ᱮ ᱟᱹᱜᱩ ᱞᱮᱜᱼᱟ᱾ ᱟᱨ ᱱᱚᱰᱮ ᱪᱮᱫ ᱪᱤᱠᱟᱹᱭᱮᱱᱟ? ᱱᱩᱭ ᱵᱤᱞᱤ ᱟᱹᱜᱩ ᱟᱠᱟᱫᱼᱟᱭ᱾ ᱟᱱᱰᱟᱢᱟᱱ, ᱟᱨ ᱵᱟᱭ ᱦᱟᱹᱴᱤᱧ ᱟᱞᱮ ᱠᱟᱱᱟ, ᱱᱚᱣᱟ ᱫᱚ ᱟᱹᱰᱤ ᱢᱟᱨᱟᱝ ᱜᱟᱞᱟᱛ ᱦᱩᱭᱩᱜ ᱠᱟᱱᱟ᱾ ᱟᱢ ᱫᱚ ᱪᱮᱫ ᱮᱢ ᱟᱹᱜᱩ ᱞᱮᱜᱼᱟ? ᱢᱩᱱᱜᱟᱹ ᱟᱲᱟᱜ᱾ ᱢᱩᱱᱜᱟᱹ ᱟᱲᱟᱜ᱾ ᱟᱹᱰᱤ ᱦᱤᱨᱳᱣᱟᱜ ᱜᱮ ᱟᱹᱜᱩ ᱞᱮᱜᱼᱟᱭ ᱱᱚᱜᱼᱚᱭ ᱛᱟᱨᱟ ᱫᱟᱹᱞ ᱢᱮᱥᱟ᱾ ᱥᱟᱞᱢᱟᱱ ᱠᱷᱟᱱ ᱛᱟᱠᱚ᱾ ᱟᱢ ᱫᱚ? ᱵᱤᱞᱟᱹᱛᱤ᱾ ᱵᱤᱞᱟᱹᱛᱤ᱾ ᱵᱤᱞᱟᱹᱛᱤ ᱪᱟᱴᱱᱤ ᱵᱟᱝ? ᱵᱤᱞᱟᱹᱛᱤ ᱪᱟᱴᱱᱤ ᱟᱹᱰᱤ ᱱᱟᱯᱟᱭ ᱱᱟᱯᱟᱭ ᱜᱮᱵᱚᱱ ᱟᱹᱜᱩ ᱟᱠᱟᱫᱼᱟ᱾ ᱫᱟᱠᱟ ᱠᱚᱦᱚᱸ ᱵᱚᱱ ᱡᱚᱢ ᱦᱩᱭ ᱠᱮᱜᱼᱟ, ᱱᱤᱛᱚᱜ ᱫᱚᱵᱚᱱ ᱡᱤᱨᱟᱹᱣ ᱧᱚᱜᱚᱜᱼᱟ ᱢᱤᱫ ᱰᱚᱸᱰᱮᱠ, ᱟᱨ ᱤᱱᱟᱹ ᱯᱚᱨᱮ ᱫᱚ ᱦᱚᱞᱟ ᱞᱮᱠᱟ ᱜᱮ ᱱᱟᱦᱟᱜ ᱱᱚᱜᱼᱚ ᱱᱚᱣᱟ ᱵᱟᱹᱫᱽ ᱵᱚᱱ ᱤᱨ ᱪᱟᱵᱟ ᱠᱟᱜᱼᱟ᱾ ᱟᱹᱰᱤ ᱡᱷᱟᱹᱞ ᱢᱮᱱᱟᱜᱼᱟ ᱦᱟᱱᱛᱮ᱾ ᱱᱚᱜᱼᱚ ᱱᱚᱝᱠᱟ ᱛᱟᱵᱚᱱ ᱠᱚ ᱡᱤᱨᱟᱹᱣ ᱵᱟᱲᱟ ᱟᱠᱟᱱᱟ᱾ ᱪᱮᱫ ᱮᱢ ᱪᱟᱹᱞᱩ ᱟᱠᱟᱫ ᱛᱟᱞᱟᱝ? ᱯᱷᱤᱞᱢ ᱠᱚᱧ ᱧᱮᱞ ᱵᱟᱲᱟᱭᱟ᱾ ᱯᱷᱤᱞᱢ ᱠᱚ ᱧᱮᱞ ᱵᱟᱲᱟᱭᱟ ᱱᱚᱰᱮ᱾ ᱟᱨ ᱱᱚᱣᱟ ᱠᱚᱨᱮ ᱯᱩᱨᱟᱹ ᱞᱟᱭᱠᱤ ᱫᱚ ᱵᱟᱝ, ᱪᱮᱫ ᱠᱚ ᱢᱮᱱᱟ, ᱤᱱᱥᱴᱟᱜᱨᱟᱢ ᱨᱮ ᱵᱤᱡᱤ ᱱᱩᱠᱩ ᱫᱚ᱾ ᱡᱚᱢ ᱦᱩᱭ ᱠᱮᱫ ᱛᱟᱵᱚᱱ? ᱱᱟᱯᱟᱭ ᱛᱮᱜᱮ᱾ ᱢᱤᱫᱴᱟᱝ ᱵᱟᱹᱵᱩ ᱠᱚᱲᱟ ᱛᱟᱞᱮ ᱪᱮᱫ ᱪᱤᱠᱟᱹ ᱠᱮᱜᱼᱟ, ᱡᱟᱦᱟᱸ ᱨᱮ ᱯᱨᱚᱛᱷᱚᱢ ᱞᱮ ᱤᱨ ᱠᱮᱜᱼᱟ, ᱟᱹᱰᱤ ᱡᱷᱟᱹᱞ ᱨᱮ, ᱱᱚᱰᱮ ᱠᱷᱚᱱ ᱯᱟᱨᱮ 1-2 ᱠᱤᱞᱳᱢᱤᱴᱟᱨ ᱜᱟᱱ ᱦᱩᱭᱩᱜᱼᱟ᱾ ᱚᱸᱰᱮ ᱤᱨ ᱡᱚᱦᱚᱜ ᱜᱮ ᱩᱱᱤ ᱫᱚ ᱵᱞᱩᱴᱩᱛᱷ ᱫᱚᱭ ᱵᱟᱹᱜᱤᱭᱟᱫᱟ᱾ ᱟᱫᱚ ᱚᱱᱟ ᱟᱹᱜᱩᱭ ᱪᱟᱞᱟᱣ ᱠᱟᱱᱟ ᱩᱱᱤ ᱫᱚ᱾ ᱵᱟᱹᱠᱤ ᱫᱚ ᱱᱩᱠᱩ ᱦᱚᱸᱠᱚ ᱟᱹᱨᱩᱵ ᱵᱟᱲᱟ ᱠᱟᱛᱮ ᱠᱚ ᱨᱩᱣᱟᱹᱲ ᱦᱮᱡ ᱮᱱᱛᱮ ᱱᱚᱜᱼᱚ ᱱᱚᱝᱠᱟ ᱱᱟᱦᱟᱜ ᱢᱮᱱᱟᱜ ᱵᱚᱱᱟ᱾ ᱱᱚᱰᱮ ᱱᱚᱜᱼᱚᱭ ᱛᱟᱨᱟ ᱪᱮ ᱩᱱᱟᱹᱜ ᱰᱷᱮᱨ ᱠᱮᱱ ᱛᱟᱵᱚᱱ ᱢᱮᱱᱟᱜᱼᱟ, ᱫᱟᱛᱨᱚᱢ ᱩᱱᱟᱹᱜ ᱰᱷᱮᱨ᱾ ᱱᱚᱰᱮ ᱯᱨᱮᱡᱮᱱᱴ ᱯᱚᱠᱟᱭ ᱪᱟᱹᱞᱩ ᱟᱠᱟᱫ ᱱᱩᱭ ᱮᱴᱮᱱᱰᱮᱱᱥ᱾ ᱟᱨ ᱱᱚᱛᱮ ᱨᱮ ᱢᱮᱱᱟᱜ ᱠᱚᱣᱟ ᱟᱵᱚᱨᱮᱱ ᱡᱟᱦᱟᱸ ᱛᱤᱱᱟᱹᱜ ᱠᱚ ᱦᱮᱡ ᱟᱠᱟᱱ, ᱩᱱᱠᱩ ᱠᱚᱠᱚ ᱡᱤᱨᱟᱹᱣ ᱵᱟᱲᱟ ᱟᱠᱟᱱᱟ ᱱᱤᱛᱚᱜ ᱫᱚ᱾ ᱱᱚᱰᱮ ᱞᱤᱥᱴᱤ ᱞᱟᱜᱟᱣ ᱟᱠᱟᱱᱟ᱾ ᱯᱨᱮᱡᱮᱱᱴ ᱯᱚᱠᱟ ᱠᱟᱜ ᱡᱚᱛᱚ ᱦᱚᱲᱟᱜ᱾ ᱯᱚᱠᱟ ᱟᱠᱟᱱᱟ᱾ ᱱᱚᱜᱼᱚ ᱱᱚᱝᱠᱟ ᱡᱟᱦᱟᱸᱭ ᱠᱚᱵᱚᱱ ᱦᱮᱡ ᱟᱠᱟᱱᱟ ᱟᱨ ᱵᱟᱝ ᱡᱟᱦᱟᱸᱭ ᱠᱚ ᱢᱮᱥᱟ ᱦᱩᱭ ᱟᱠᱟᱱᱟ, ᱱᱚᱰᱮ ᱡᱚᱛᱚ ᱦᱚᱲᱟᱜ ᱢᱮᱱᱟᱜᱼᱟ ᱞᱤᱥᱴ᱾ ᱟᱨ ᱱᱚᱛᱮ ᱨᱮᱫᱚ ᱡᱚᱛᱚ ᱦᱟᱹᱛᱭᱟᱹᱨ᱾ ᱟᱨ ᱱᱚᱛᱮ ᱨᱮ ᱠᱷᱟᱱ ᱫᱚ ᱠᱮᱱ, ᱠᱮᱱ ᱵᱟᱞᱟ᱾ ᱟᱨ ᱱᱚᱛᱮ ᱨᱮᱢᱟᱧ ᱫᱮᱠᱷᱟᱣᱟᱫ ᱵᱚᱱᱟ, ᱯᱮᱨᱮᱡ ᱟᱠᱟᱱᱟ ᱵᱚᱱ᱾ ᱡᱚᱛᱚ ᱵᱤᱡᱤ ᱨᱮ ᱢᱮᱱᱟᱜ ᱵᱚᱱᱟ ᱱᱤᱛᱚᱜ ᱫᱚ᱾ ᱱᱚᱰᱮ ᱧᱮᱞ ᱧᱚᱜ᱾ ᱡᱚᱛᱚ ᱦᱚᱲ ᱱᱚᱰᱮ ᱫᱚ ᱢᱮᱱᱟᱜ ᱵᱚᱱᱟ᱾ ᱛᱤᱱᱟᱹᱜ ᱠᱤᱞ ᱦᱩᱭᱱᱟ? ᱛᱤᱱᱟᱹᱜ ᱠᱤᱞ ᱦᱩᱭᱱᱟ? ᱵᱟᱢ ᱵᱟᱡᱟᱣᱮᱜᱼᱟ? ᱵᱟᱢ ᱵᱟᱡᱟᱣᱮᱜᱼᱟ᱾ ᱟᱢ ᱛᱤᱱᱟᱹᱜ ᱠᱤᱞ ᱠᱮᱫ ᱠᱚᱣᱟ? ᱵᱟᱨᱭᱟ᱾ ᱵᱟᱨᱭᱟ? ᱟᱨ ᱱᱩᱭ ᱛᱟᱞᱟ ᱨᱤᱱᱤᱡ ᱢᱟ ᱵᱟᱹᱱᱩᱜ ᱟᱹᱱᱤᱡ ᱛᱟᱭ, ᱵᱟᱭ ᱰᱟᱣᱩᱱᱞᱳᱰ ᱟᱠᱟᱫ ᱛᱮ ᱟᱹᱰᱤ ᱡᱳᱨᱮ ᱠᱟᱹᱭᱫᱟᱹ ᱠᱟᱱᱟ᱾ ᱦᱟᱸᱰᱮ ᱱᱟᱰᱮ ᱠᱚᱭᱚᱜ ᱵᱟᱲᱟ ᱠᱟᱱᱟ᱾ ᱟᱵᱚ ᱦᱚᱸ ᱱᱤᱛᱚᱜ ᱵᱚᱱ ᱮᱱᱮᱡ ᱧᱚᱜᱟ ᱱᱩᱠᱩ ᱠᱚᱲᱟ ᱠᱚ ᱥᱟᱞᱟᱜ᱾ ᱢᱤᱫ ᱱᱚᱰᱮᱠ ᱴᱟᱭᱤᱢ ᱯᱟᱥ ᱧᱚᱜᱟ ᱵᱚᱱ᱾ ᱟᱫᱚ ᱱᱟᱦᱟᱜ ᱵᱚᱱ ᱮᱦᱚᱵᱟ, ᱤᱱᱟᱹ ᱯᱚᱨᱮ ᱱᱟᱦᱟᱜ ᱵᱚᱱ ᱠᱟᱹᱢᱤ ᱜᱚᱫᱚ᱾ ᱢᱤᱫᱴᱤᱡ ᱵᱟᱹᱫᱽ ᱢᱮᱱᱟᱜᱼᱟ, ᱚᱱᱟᱛᱮ ᱱᱟᱦᱟᱜ ᱱᱚᱝᱠᱟ ᱞᱮ ᱫᱩᱲᱩᱵ ᱵᱟᱲᱟ ᱟᱠᱟᱱᱟ, ᱵᱟᱠᱷᱟᱱ ᱦᱩᱱᱟᱹᱝ ᱫᱩᱲᱩᱵ ᱠᱚᱫᱚ ᱵᱟᱝ ᱜᱮ᱾ ᱚᱞ ᱛᱮ ᱜᱚᱡᱮᱢ, ᱚᱞ ᱛᱮ ᱜᱚᱡᱮᱢᱮ᱾ ᱚᱱᱠᱟ ᱵᱮᱱᱟᱭ ᱢᱮ᱾ ᱪᱮᱞᱮ? ᱫᱮᱞᱟ ᱠᱚᱲᱟ ᱠᱚ, ᱪᱚᱞᱚ, ᱪᱚᱞᱚ᱾ ᱵᱮᱨᱮᱫ ᱢᱟ ᱛᱟᱵᱚᱱ᱾ ᱪᱚᱞᱚ, ᱥᱟᱵ ᱢᱟ᱾ जल्दी फोकस करो। ᱛᱮ᱾ ᱟᱨ ᱱᱚᱰᱮ ᱛᱟᱵᱚᱱ ᱢᱤᱫᱴᱟᱝ ᱯᱟᱨᱥᱚᱞ ᱮ ᱢᱟᱜᱟᱣ ᱠᱟᱜᱼᱟ ᱠᱚᱲᱟ ᱛᱟᱵᱚᱱ᱾ ᱫᱮᱠᱷᱟᱣ ᱵᱤᱱ᱾ ᱯᱟᱨᱥᱚᱞ, ᱯᱟᱨᱥᱚᱞ, ᱠᱭᱟ ᱯᱟᱨᱥᱚᱞ ᱦᱮ? ᱫᱮᱠᱷᱟᱣ ᱢᱮ᱾ ᱚᱠᱚᱭᱟᱜ ᱠᱟᱱᱟ? ᱟᱢᱟᱜ ᱚᱰᱟᱨ? ᱢᱚᱡᱟ, ᱢᱚᱡᱟ᱾ ᱤᱭᱟᱹ ᱠᱟᱱᱟ, ᱱᱚᱣᱟ ᱫᱚ ᱪᱮᱫ ᱤᱧ ᱞᱟᱹᱭ ᱟᱯᱮᱭᱟ? ᱪᱮᱫ ᱫᱚ ᱩᱱᱟᱹᱜ ᱥᱟᱸᱜᱮᱢ ᱡᱩᱵᱩᱫ ᱡᱩᱵᱩᱫ ᱦᱚᱪᱚ ᱟᱠᱟᱫ ᱞᱮᱭᱟ? ᱚᱱᱟ ᱨᱮᱱᱟᱜ ᱫᱟᱢ ᱫᱚ 100 ᱴᱟᱠᱟ ᱫᱚ ᱵᱟᱝ ᱠᱟᱱᱟ᱾ ᱱᱚᱜᱼᱚ ᱱᱚᱣᱟ ᱨᱮᱱᱟᱜ ᱫᱟᱢ ᱫᱚ 50 ᱴᱟᱠᱟ᱾ 70 रुपीज़। Then उसके बाद जो ये बचा, 30 रुपया। 30 रुपया उसी का है। हाँ। चलो फिर लगाओ, समझ गया ना? अभी लगाओ, लगाओ, लगाओ। ᱵᱟᱸᱥ ᱠᱚᱦᱚᱸ ᱟᱨ ᱵᱟᱝ ᱞᱟᱰᱚᱵ ᱠᱚᱦᱚᱸ ᱠᱚ ᱞᱟᱰᱚᱵᱟᱫ ᱵᱚᱱᱟ ᱱᱚᱜᱼᱚᱭ ᱛᱟᱨᱟ᱾ ᱟᱨ ᱱᱤᱛᱚᱜ ᱵᱚᱱ ᱯᱞᱮᱭᱟᱨ ᱵᱚᱱ ᱤᱫᱤ ᱠᱚᱣᱟ ᱱᱤᱛᱚᱜ ᱵᱟᱹᱫᱽ ᱜᱟᱡᱟᱲ ᱛᱮ᱾ ᱱᱚᱜᱼᱚ ᱱᱚᱣᱟ ᱵᱟᱹᱫᱽ ᱵᱚᱱ ᱦᱩᱭ ᱠᱮᱜᱼᱟ ᱱᱤᱛᱚᱜ ᱫᱚ᱾ 1 ᱜᱷᱚᱱᱴᱟ ᱦᱚᱸ ᱵᱟᱭ ᱦᱩᱭ ᱞᱮᱱᱟ, ᱯᱩᱨᱟᱹ ᱵᱚᱱ ᱥᱟᱯᱷᱟ ᱩᱛᱟᱹᱨ ᱠᱮᱫᱟ᱾ ᱚᱱᱠᱟᱛᱮ ᱟᱹᱪᱩᱨ ᱠᱟᱱᱟ, ᱚᱱᱟ ᱱᱤᱢ ᱫᱟᱨᱮ ᱠᱷᱚᱱ ᱚᱱᱠᱟᱛᱮ ᱱᱚᱛᱮ ᱟᱹᱪᱩᱨ ᱠᱟᱱᱟ ᱟᱹᱰᱤ ᱡᱷᱟᱹᱞ᱾ ᱠᱚᱢᱯᱞᱤᱴ ᱠᱟᱛᱮ ᱱᱤᱛᱚᱜ ᱵᱚᱱ ᱫᱩᱲᱩᱵ ᱡᱤᱨᱟᱹᱣ ᱧᱚᱜ ᱟᱠᱟᱱᱟ ᱱᱚᱰᱮ ᱟᱨ ᱱᱚᱛᱮ᱾ चलना जीवन की कहानी, रुकना मौत की निशानी। सर पे लाल टोपी रूसी, फिर भी दिल है हिंदुस्तानी। मेरा जूता है जापानी, ये पतलून इंग्लिस्तानी। सर पे लाल ᱟᱨᱦᱚᱸ ᱧᱩᱨᱩᱜᱼᱟ ᱯᱷᱳᱱ᱾ ᱚᱱᱟ ᱵᱚᱱ ᱤᱨ ᱦᱩᱭ ᱠᱮᱜᱼᱟ᱾ ᱚᱱᱟ ᱞᱟᱹᱜᱤᱫ ᱛᱤᱱᱟᱹᱜ ᱴᱟᱭᱤᱢ ᱵᱟᱧᱪᱟᱣ ᱮᱱ ᱠᱷᱟᱹᱛᱤᱨ ᱛᱮ ᱱᱤᱛᱚᱜ ᱫᱚ ᱛᱚᱞ ᱧᱚᱜᱟ ᱵᱚᱱ, ᱟᱫᱚ ᱵᱚᱱ ᱪᱷᱩᱴᱤᱜᱼᱟ᱾ ᱴᱟᱭᱤᱢ ᱦᱩᱭᱮᱱ ᱠᱷᱟᱱ, 2 ᱵᱟᱡᱟᱣ ᱮᱱ ᱠᱷᱟᱱ ᱪᱷᱩᱴᱤ᱾ ᱜᱚᱴᱮ 5, 2 ᱵᱟᱡᱟᱣ ᱮᱱ ᱠᱷᱟᱱ ᱟᱫᱚ ᱵᱚᱱ ᱪᱷᱩᱴᱤᱜᱼᱟ᱾ ᱱᱚᱰᱮ ᱵᱚᱱ ᱡᱟᱦᱟᱸ ᱛᱤᱱᱟᱹᱜ ᱤᱱᱟᱹᱜ ᱛᱮᱵᱚᱱ ᱛᱚᱞ ᱫᱟᱲᱮᱭᱟᱜᱼᱟ᱾ ᱵᱩᱡᱷᱟᱹᱜ ᱠᱟᱱᱟ, ᱱᱚᱣᱟ ᱫᱚ ᱱᱟᱦᱟᱜ ᱯᱩᱨᱟᱹ ᱠᱚᱢᱯᱞᱤᱴ ᱫᱟᱲᱮᱭᱟᱜ ᱜᱮᱭᱟ ᱵᱚᱱ ᱤᱱᱟᱹᱜ ᱛᱮᱫᱚ᱾ ᱧᱮᱞ ᱫᱚ ᱱᱟᱦᱟᱜ ᱵᱚᱱ᱾ ᱱᱩᱭ ᱵᱚᱱ ᱠᱩᱞᱤ ᱧᱚᱜᱮᱭᱟ, ᱛᱚᱞ ᱪᱟᱵᱟ ᱫᱟᱲᱮᱭᱟᱜᱼᱟ ᱵᱚᱱ ᱪᱮ ᱵᱟᱝᱟ? ᱪᱟᱵᱟᱜ ᱟᱵᱚ᱾ ᱱᱚᱣᱟ ᱫᱚ ᱪᱟᱵᱟ ᱜᱚᱫ ᱠᱟᱜᱼᱟ ᱵᱚᱱ ᱯᱟᱪᱷᱮ᱾ ᱵᱟᱠᱷᱟᱱ ᱟᱹᱰᱤ ᱠᱚᱢ ᱵᱚᱱ ᱠᱟᱹᱢᱤ ᱟᱠᱟᱫ ᱞᱮᱠᱟ ᱱᱟᱦᱟᱜ ᱠᱚ ᱢᱮᱛᱟ ᱵᱚᱱᱟ, ᱟᱹᱰᱤ ᱠᱚᱢ ᱯᱮ ᱠᱟᱹᱢᱤ ᱟᱠᱟᱫᱼᱟ᱾ ᱱᱚᱣᱟ ᱵᱚᱱ ᱛᱚᱞ ᱪᱟᱵᱟᱭᱟ᱾ ᱟᱨ ᱫᱟᱲᱮᱭᱟᱜ ᱠᱷᱟᱱ ᱵᱚᱱ ᱟᱨᱦᱚᱸ ᱵᱚᱱ ᱛᱚᱞ ᱫᱟᱲᱮᱭᱟᱜ ᱠᱷᱟᱱ ᱟᱨ ᱱᱟᱜ ᱵᱚᱱ ᱛᱚᱞᱟ᱾ ᱟᱨ ᱧᱮᱞ ᱞᱮᱜᱮ ᱵᱚᱱ ᱛᱤᱱᱟᱹᱜ ᱵᱚᱱ ᱦᱩᱭ ᱫᱟᱲᱮᱭᱟᱜ ᱠᱟᱱᱟ᱾ ᱠᱚᱲᱟ ᱠᱚᱢᱟ ᱦᱟᱱᱛᱮ ᱨᱮᱜᱮ ᱢᱮᱱᱟᱜ ᱠᱚᱣᱟ, ᱩᱱᱠᱩ ᱦᱤᱡᱩᱜ ᱠᱟᱱᱟ ᱠᱚ ᱵᱟᱹᱭ ᱵᱟᱹᱭ ᱛᱮ᱾ ᱮᱠ, ᱫᱩᱭ, ᱛᱤᱱ᱾ ᱱᱚᱣᱟ ᱦᱚᱸᱵᱚᱱ ᱦᱩᱭ ᱠᱮᱜᱼᱟ᱾ ᱱᱤᱛᱚᱜ ᱫᱚ ᱵᱟᱹᱭ ᱵᱟᱹᱭ ᱛᱮ ᱩᱢᱩᱜ ᱥᱮᱫ ᱵᱚᱱ ᱪᱟᱞᱟᱜᱼᱟ᱾ ᱱᱚᱰᱮ ᱜᱮ ᱮᱱᱮ ᱟᱦᱟᱨ ᱢᱮᱱᱟᱜᱼᱟ, ᱚᱸᱰᱮ ᱵᱚᱱ ᱩᱢᱩᱜ ᱛᱮ ᱟᱫᱚ ᱚᱲᱟᱜ ᱥᱮᱫ᱾ ᱱᱤᱛᱚᱜ ᱛᱟᱵᱚᱱ ᱪᱟᱹᱞᱩ ᱟᱠᱟᱱᱟ ᱯᱩᱭᱥᱟᱹ ᱮᱢ, ᱡᱟᱦᱟᱸ ᱠᱤ ᱢᱮᱛᱟᱜ ᱠᱟᱱᱟ ᱦᱟᱹᱡᱨᱤ ᱱᱟᱦᱟᱜ, ᱦᱟᱹᱡᱨᱤ ᱵᱚᱱ ᱟᱛᱟᱝᱮᱜᱼᱟ ᱱᱤᱛᱚᱜ ᱫᱚ᱾ ᱟᱨ ᱱᱚᱰᱮ ᱛᱟᱵᱚᱱ ᱟᱵᱚᱭᱤᱡ ᱥᱮᱠᱨᱮᱴᱟᱨᱤ ᱪᱮ ᱠᱮᱥᱤᱭᱟᱨ ᱛᱟᱵᱚᱱ ᱦᱟᱹᱴᱤᱧ ᱟᱠᱚ ᱠᱟᱱᱟ᱾ ᱛᱤᱱᱟᱹᱜ ᱦᱚᱲᱟᱜ? ᱱᱚᱣᱟ ᱫᱚ ᱤᱧᱟᱹᱜ᱾ ᱩᱱᱟᱹᱜ ᱰᱷᱮᱨ? 80 ᱴᱟᱠᱟ ᱨᱩᱣᱟᱹᱲ᱾ ᱜᱟᱱᱫᱷᱤ ᱵᱟᱵᱟ ᱠᱚ ᱮᱢᱟᱫ ᱵᱚᱱᱟ, ᱜᱟᱱᱫᱷᱤ ᱵᱟᱵᱟ ᱛᱮᱦᱮᱧ ᱫᱚ᱾ ᱤᱧᱟᱹᱜ ᱫᱚ ᱠᱚ ᱠᱚᱭ ᱨᱩᱣᱟᱹᱲ ᱠᱤᱫᱤᱧᱟ, ᱢᱮᱱᱟ ᱠᱚ ᱵᱟᱭ ᱜᱟᱱ ᱠᱟᱱᱟ, ᱦᱟᱯᱮ᱾ ᱵᱚᱠᱟ ᱠᱚ ᱵᱮᱱᱟᱣ ᱠᱤᱫᱤᱧᱟ᱾ 80 ᱴᱟᱠᱟ ᱜᱮ᱾ ᱞᱟᱹᱞᱩᱣᱟᱜ ᱤᱧ ᱴᱷᱮᱱ 500 ᱴᱟᱠᱟ ᱢᱮᱱᱟᱜᱼᱟ᱾ ᱟᱞᱮᱭᱟᱜ ᱞᱟᱹᱞᱩ᱾ ᱟᱨ ᱤᱧ ᱴᱷᱮᱱ 500 ᱴᱟᱠᱟ ᱢᱮᱱᱟᱜᱼᱟ ᱚᱲᱟᱜ ᱨᱮ᱾ ᱦᱮᱸ᱾ ᱮᱸᱰᱮᱠᱷᱟᱱ ᱤᱧ ᱛᱤᱱᱟᱹᱜ ᱤᱧ ᱧᱟᱢᱟ ᱟᱨ ᱱᱤᱛᱚᱜ? अरे कहना क्या चाहते हो? 200 ᱴᱟᱠᱟ᱾ ᱟᱨ ᱵᱟᱹᱠᱤ ᱢᱮᱱᱟᱜ ᱜᱮᱭᱟ ᱪᱮ? ᱨᱤᱴᱟᱨᱱ ᱟᱠᱚ, ᱱᱚᱣᱟ ᱥᱟᱭᱤᱰ ᱨᱮᱱ ᱫᱚ ᱡᱚᱛᱚ ᱯᱩᱭᱥᱟᱹ ᱠᱚ ᱨᱤᱴᱟᱨᱱ᱾ ᱱᱩᱠᱩ ᱱᱟᱦᱟᱜ ᱯᱟᱺᱰᱩ ᱛᱟᱹᱠᱤᱱ ᱠᱩᱞᱤ ᱠᱟᱱᱟ ᱪᱮ? ᱟᱨ ᱚᱱᱟ ᱤᱱᱟᱹ ᱦᱤᱞᱳᱜᱟᱜ ᱮᱠᱥᱴᱨᱟ ᱯᱩᱭᱥᱟᱹ ᱛᱟᱦᱮᱸ ᱞᱮᱱᱟ ᱯᱟᱞᱮ᱾ ᱟᱨ ᱡᱚᱛᱚ ᱦᱚᱲ ᱠᱚ ᱧᱟᱢ ᱠᱮᱜᱼᱟ, ᱟᱵᱚ ᱫᱚ ᱱᱟᱦᱟᱜ ᱵᱟᱵᱚᱱ ᱧᱟᱢ ᱟᱠᱟᱫᱼᱟ᱾ ᱞᱚᱥ ᱟᱠᱟᱱᱟ ᱵᱚᱱ ᱱᱤᱭᱟᱹ ᱫᱷᱟᱣ ᱫᱚ᱾ ᱯᱩᱭᱥᱟᱹ ᱪᱮᱫ ᱞᱮᱠᱟ ᱞᱮ ᱦᱟᱹᱴᱤᱧ ᱠᱮᱜᱼᱟ, ᱦᱟᱹᱴᱤᱧ ᱪᱟᱵᱟ ᱡᱚᱛᱚ᱾ ᱟᱨ ᱵᱟᱫ ᱵᱟᱹᱠᱤ ᱨᱩᱣᱟᱹᱲ᱾ ᱡᱟᱦᱟᱸ ᱥᱟᱨᱮᱡ ᱮᱱᱟ, ᱡᱚᱛᱚ ᱞᱮ ᱦᱟᱹᱴᱤᱧ ᱠᱮᱜᱼᱟ, ᱵᱟᱵᱚ ᱨᱚᱲ ᱫᱟ᱾ ᱪᱮᱫ ᱠᱚ ᱢᱮᱱ ᱨᱮᱱᱟᱜ ᱢᱮᱱᱟᱜᱼᱟ, ᱱᱤᱛᱚᱜ ᱢᱮᱱ ᱢᱮ, ᱟᱨ ᱛᱟᱭᱱᱚᱢ ᱛᱮᱧ ᱵᱚᱱᱫᱟ ᱱᱟᱦᱟᱜ᱾ ᱩᱱᱠᱤᱱ ᱠᱤᱱ ᱨᱩᱣᱟᱹᱲᱟ, ᱛᱚᱵᱮ ᱩᱛᱟᱹᱨ 60 ᱴᱟᱠᱟ ᱠᱟᱛᱮ ᱧᱟᱢᱚᱜᱼᱟ᱾